ᱢᱚᱛᱞᱚᱵ ᱛᱟᱜᱽᱲᱟ ᱥᱟᱺᱦᱤᱡ ᱵᱮᱱᱟᱣ ᱠᱟᱛᱮ ᱯᱮ ᱵᱷᱮᱡᱟ ᱫᱟᱲᱮᱭᱟᱜᱼᱟ᱾ ᱛᱚ ᱤᱧ ᱯᱟᱨᱥᱚᱱᱟᱞᱤ ᱟᱯᱮ ᱢᱤᱫᱴᱮᱱ ᱴᱤ ᱥᱟᱨᱴ ᱤᱧ ᱮᱢᱟ ᱯᱮ ᱛᱟᱵᱚᱱᱟ, ᱤᱧ ᱞᱟᱦᱟ ᱨᱤᱧ ᱞᱟᱹᱭ ᱞᱮᱫ ᱛᱟᱦᱮᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱟᱪᱪᱷᱟ, ᱛᱚᱵᱮ ᱵᱨᱟᱥ ᱦᱩᱭᱱᱟ ᱥᱮ ᱵᱟᱝ? ᱪᱟ ᱧᱩ ᱦᱩᱭᱩᱜ ᱠᱟᱱᱟ᱾ ᱦᱚᱞᱟ ᱨᱮᱱᱟᱜ ᱵᱷᱤᱰᱤᱭᱳ ᱛᱮᱦᱮᱧ ᱫᱷᱟᱹᱨᱤᱡ ᱛᱮᱦᱚᱸ ᱟᱹᱣᱨᱤᱧ ᱮᱰᱤᱴᱟ᱾ ᱛᱚ ᱦᱚᱞᱟ ᱪᱮᱫ ᱯᱮ ᱞᱟᱹᱭᱟ, 4 ᱵᱟᱡᱮ ᱡᱟᱹᱯᱤᱫ ᱦᱩᱭ ᱠᱟᱱᱟ᱾ ᱦᱟᱞᱠᱟ ᱯᱷᱩᱞᱠᱟ ᱦᱩᱭ ᱞᱮᱱ ᱛᱟᱦᱮᱱᱟ, ᱞᱮᱠᱤᱱ ᱯᱩᱨᱟᱹ ᱫᱚ ᱵᱟᱝᱜᱮ᱾ ᱱᱤᱛᱚᱜ ᱟᱨᱦᱚᱸ ᱠᱟᱹᱡ ᱵᱟᱹᱠᱤ ᱢᱮᱱᱟᱜᱼᱟ, ᱡᱚ ᱠᱤ ᱥᱮᱛᱟᱜ 6:30 ᱵᱟᱡᱮ ᱵᱮᱨᱮᱫ ᱦᱩᱭ ᱠᱟᱱᱟ ᱟᱨ ᱥᱴᱟᱨᱴ ᱦᱩᱭ ᱠᱟᱱᱟ᱾ ᱴᱷᱤᱠ ᱜᱮᱭᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱪᱮᱫ ᱯᱮ ᱞᱟᱹᱭᱟ, ᱟᱹᱰᱤ ᱞᱮᱴ ᱛᱮ ᱵᱮᱨᱮᱫ ᱦᱩᱭ ᱠᱟᱱᱟ ᱟᱨ ᱵᱮᱨᱮᱫ ᱛᱮ ᱪᱟ ᱠᱚ ᱧᱩᱭᱮᱱᱟ ᱣᱤᱫᱟᱣᱩᱴ ᱫᱟᱹᱛᱟᱹᱱᱤ ᱟᱛᱮ ᱜᱮ᱾ ᱟᱨ ᱱᱚᱰᱮ ᱪᱮᱫ ᱠᱚ ᱞᱟᱹᱭᱟ, ᱚᱲᱟᱜ ᱠᱷᱚᱱᱮᱢ ᱩᱰᱩᱠ ᱞᱮᱠᱷᱟᱱ ᱜᱮ ᱵᱟᱹᱫᱽ ᱮᱢ ᱧᱟᱢᱟ᱾ ᱫᱟᱹᱛᱟᱹᱱᱤ ᱵᱟᱲᱟ ᱛᱮ ᱚᱲᱟᱜ ᱥᱮᱱ ᱪᱟᱞᱟᱣ ᱦᱩᱭᱩᱜᱼᱟ ᱦᱟᱸᱜ᱾ ᱛᱚ ᱱᱤᱛᱚᱜ 8:30 ᱥᱮ 9 ᱵᱟᱡᱟᱜ ᱠᱟᱱᱟ ᱦᱟᱸᱜ, 8:30 ᱯᱟᱨᱚᱢ ᱟᱠᱟᱱᱟ, ᱞᱮᱠᱤᱱ ᱤᱱᱴᱟᱨᱱᱮᱴ ᱥᱯᱤᱰ ᱱᱚᱰᱮ ᱵᱮᱥᱤ ᱵᱟᱹᱱᱩᱜᱼᱟ᱾ ᱢᱚᱛᱞᱚᱵ ᱰᱟᱣᱩᱱᱞᱳᱰᱤᱝ ᱥᱯᱤᱰ ᱫᱚ ᱢᱮᱱᱟᱜᱼᱟ, ᱞᱮᱠᱤᱱ ᱟᱯᱞᱳᱰᱤᱝ ᱥᱯᱤᱰ ᱫᱚ ᱵᱟᱹᱱᱩᱜᱼᱟ᱾ ᱵᱟᱡᱟᱨ ᱥᱮᱱ ᱨᱮ ᱪᱟᱞᱟᱣ ᱠᱟᱛᱮ ᱜᱮ ᱟᱯᱞᱳᱰ ᱦᱩᱭᱩᱜᱼᱟ ᱦᱟᱸᱜ᱾ ᱴᱷᱤᱠ ᱜᱮᱭᱟ᱾ ᱥᱮᱛᱟ ᱠᱚ ᱵᱮᱥᱤ ᱵᱟᱹᱧ ᱥᱟᱵ ᱵᱟᱲᱟ ᱟᱠᱟᱫ ᱠᱚᱣᱟ᱾ ᱯᱷᱨᱮᱝᱠᱤ, ᱯᱷᱨᱮᱝᱠᱤ, ᱱᱚᱛᱮ ᱦᱤᱡᱩᱜ ᱢᱮᱥᱮ, ᱱᱚᱛᱮ ᱦᱤᱡᱩᱜ ᱢᱮᱥᱮ᱾ ᱱᱩᱭ ᱫᱚ ᱦᱟᱛᱟᱣ ᱠᱟᱫᱟ ᱯᱮ ᱥᱮ? ᱦᱮᱞᱳ ᱨᱮ᱾ ᱟᱪᱪᱷᱟ, ᱥᱮᱛᱟ ᱪᱩᱯᱤ ᱪᱮᱫᱟᱜ ᱵᱮᱥᱤ ᱠᱚ ᱞᱟᱲᱟᱣᱟ? ᱢᱟ ᱞᱟᱹᱭ ᱢᱮ᱾ ᱟᱪᱪᱷᱟ᱾ ᱢᱟᱭᱟ ᱵᱟᱭ ᱟᱸᱡᱚᱢ ᱞᱮᱫ ᱛᱟᱢ ᱫᱚ᱾ On the camera बदनामी। फ्रैंकी पॉपुलर होना है कि नहीं? ᱫᱩᱲᱩᱵ ᱢᱮ᱾ ᱵᱟᱭ ᱟᱸᱡᱚᱢ ᱞᱮᱭᱟ᱾ Sit, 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 Frankie. ᱳᱭ ᱵᱟᱪᱷᱟ᱾ Sit. ᱦᱮᱸ᱾ ᱵᱟᱦ, ᱵᱟᱦ᱾ ᱵᱟᱦ ᱨᱮ᱾ ᱟᱨᱮ᱾ ᱦᱟᱹᱴ᱾ जब तक ईट नहीं बोलेगा, तब तक नहीं आएगा। ᱟᱪᱪᱷᱟ, ᱚᱱᱠᱟ? ᱢᱟᱥᱮ ᱱᱤᱛᱚᱜ ᱢᱮᱛᱟᱭ ᱢᱮ᱾ ᱦᱮᱸ᱾ ईट। ए तेरी का, खतरनाक ᱯᱮ ᱥᱮᱬᱟ ᱟᱠᱟᱫᱮ, ᱦᱮᱸ? ᱵᱟᱭ ᱟᱸᱡᱚᱢᱟ᱾ ᱟᱨᱮ ᱛᱮᱨᱤ ᱠᱟ, ᱦᱮᱸ? ᱢᱟᱥᱮ ᱱᱤᱛᱚᱜ ᱡᱳᱨ ᱛᱮ ᱞᱟᱹᱭ ᱢᱮ, ᱦᱮᱸ? Frankie, eat. Eat. ᱟᱥᱮ, ᱡᱚᱢ ᱵᱟᱢ ᱛᱚᱵ ᱛᱚᱠ ᱵᱟᱭ ᱟᱸᱡᱚᱢᱟ ᱵᱟᱝ? ᱱᱚᱰᱮ ᱫᱚ᱾ Not eat. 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 ᱢᱟᱥᱮ, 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 ᱢᱟᱥᱮ᱾ ᱟᱨᱮ ᱵᱟᱯ ᱨᱮ᱾ ᱱᱚᱣᱟ ᱠᱚ ᱧᱮᱞ ᱵᱟᱲᱟ ᱠᱟᱛᱮ ᱢᱚᱱᱮ ᱨᱮᱦᱚᱸ ᱦᱤᱡᱩᱜᱼᱟ ᱠᱤ ᱵᱟᱝ ᱪᱚ ᱢᱤᱫᱴᱟᱝ ᱥᱮᱛᱟ ᱦᱟᱛᱟᱣ ᱞᱟᱹᱜᱤᱫ᱾ ᱱᱩᱱᱟᱹᱜ ᱠᱚ ᱫᱟᱢᱟ, ᱪᱮᱫ ᱯᱮ ᱞᱟᱹᱭᱟ? ᱱᱩᱭ ᱜᱮ ᱦᱩᱰᱤᱧ ᱨᱮᱜᱮ, ᱛᱤᱱᱟᱹᱜ ᱦᱩᱰᱤᱧ ᱛᱟᱦᱮᱸ ᱠᱟᱱᱟ? ᱟᱹᱰᱤ ᱦᱩᱰᱤᱧ ᱜᱮᱥᱮ? 3 ᱢᱟᱹᱦᱱᱟᱹ᱾ 3 ᱢᱟᱹᱦᱱᱟᱹ ᱨᱮᱜᱮ 8000 ᱨᱩᱯᱤᱭᱟ, ᱛᱚ ᱴᱷᱤᱠᱟᱹᱭ ᱯᱮ, ᱟᱹᱰᱤ ᱢᱮᱦᱮᱝᱜᱟ ᱠᱚ ᱥᱮᱛᱟ ᱦᱚᱸ᱾ ᱞᱮᱠᱤᱱ ᱟᱹᱰᱤ ᱵᱷᱟᱹᱜᱤ ᱦᱚᱸᱠᱚ ᱵᱷᱟᱹᱜᱤ ᱜᱮᱭᱟ ᱱᱩᱠᱩ ᱥᱮᱛᱟ ᱠᱚᱫᱚ᱾ ᱮᱴᱟᱜ ᱟᱵᱚ ᱞᱳᱠᱟᱞ ᱡᱩᱢᱲᱤ ᱥᱮᱛᱟ ᱫᱚ ᱵᱟᱝ ᱠᱟᱱᱟ ᱠᱚ, ᱡᱟᱦᱟᱱᱟᱜ ᱜᱮᱠᱚ ᱡᱚᱢᱟ᱾ ᱧᱮᱞ ᱠᱮᱫᱮ ᱜᱮᱭᱟ ᱯᱮ ᱥᱮ, ᱡᱟᱵ ᱛᱟᱠ ᱡᱚᱢ ᱵᱟᱭ ᱞᱟᱹᱭᱟ ᱛᱟᱵ ᱛᱟᱠ ᱵᱟᱭ ᱡᱚᱢᱟ᱾ ᱞᱟᱹᱭ ᱢᱮ, ᱞᱟᱹᱭ ᱢᱮ, ᱯᱩᱨᱟᱹ ᱧᱩᱛᱩᱢ ᱞᱟᱹᱭ ᱢᱮ ᱵᱮᱥ ᱥᱟᱺᱦᱤᱡ᱾ ᱛᱚᱵᱮ ᱤᱧᱟᱹᱜ ᱧᱩᱛᱩᱢ ᱫᱚ ᱟᱞᱚ ᱯᱮ ᱞᱟᱸᱫᱟᱭᱟ ᱦᱟᱸᱜ, ᱞᱮᱠᱤᱱ ᱢᱮᱱᱮᱫ ᱟᱹᱧ᱾ ᱟᱪᱪᱷᱟ, ᱢᱟ᱾ ᱞᱟᱹᱭ ᱢᱮ, ᱞᱟᱹᱭ ᱢᱮ ᱟᱫᱚ᱾ ᱢᱮᱱᱮ? ᱦᱚᱸ, ᱢᱮᱱ ᱩᱛᱟᱹᱨ ᱢᱮᱥᱮ᱾ ᱯᱟᱪᱮᱫ ᱞᱟᱡᱟᱜ ᱯᱮ᱾ ᱵᱟᱝ, ᱞᱟᱹᱭ ᱢᱮ ᱞᱟᱦᱟ᱾ ᱤᱧᱟᱹᱜ ᱧᱩᱛᱩᱢ ᱫᱚ ᱨᱟᱡᱟ ᱟᱱᱚᱱᱫ ᱫᱮᱵ ᱦᱟᱸᱥᱫᱟ᱾ ᱟᱪᱪᱷᱟ᱾ ᱚᱱᱠᱟ ᱠᱚ ᱢᱤᱛᱟᱹᱧᱟ᱾ ᱟᱪᱪᱷᱟ᱾ ᱥᱠᱩᱞ ᱨᱮᱫᱚ᱾ ᱟᱪᱪᱷᱟ᱾ ᱚᱲᱟᱜ ᱨᱮᱠᱚ ᱟᱱᱚᱱᱫ ᱠᱚ ᱢᱤᱛᱟᱹᱧᱟ᱾ ᱟᱪᱪᱷᱟ᱾ ᱟᱨ ᱵᱟᱦᱨᱮ ᱨᱮᱫᱚ ᱪᱮᱫ ᱠᱚ ᱢᱮᱛᱟᱢᱟ? ᱨᱟᱡᱟ᱾ ᱟᱨ ᱵᱟᱲᱜᱮ ᱨᱮᱫᱚ? ᱵᱟᱲᱜᱮ ᱨᱮᱫᱚ? ᱮᱭᱟ, ᱦᱤᱡᱩᱜ ᱢᱮᱭᱟ᱾ ᱟᱨ ᱴᱷᱤᱠᱟᱹᱭ ᱜᱮᱭᱟᱢ ᱥᱮ, ᱟᱢᱟᱜ ᱡᱟᱦᱟᱸ ᱞᱟᱦᱟ ᱵᱷᱤᱰᱤᱭᱳ ᱢᱮᱱᱟᱜᱼᱟ, ᱚᱱᱟ ᱯᱩᱨᱟᱹ ᱮᱠᱫᱚᱢ ᱵᱷᱟᱭᱨᱟᱞ ᱢᱮ᱾ ᱚᱱᱟ ᱵᱷᱤᱰᱤᱭᱳ ᱵᱩᱡᱷᱟᱹᱣ᱾ ᱦᱮᱸ, ᱚᱱᱟ ᱡᱟᱦᱟᱸ ᱱᱚᱜᱼᱚ ᱱᱟ ᱯᱳᱡᱽ ᱢᱮᱱᱟᱜ ᱛᱟᱢᱟ ᱥᱮ, ᱚᱱᱟ ᱛᱮᱜᱮ ᱵᱷᱟᱭᱨᱟᱞᱚᱜ ᱢᱟ᱾ ᱴᱷᱤᱠᱟᱹᱭ ᱫᱟᱢ ᱥᱮ? ᱟᱨ ᱚᱱᱟ ᱜᱮ ᱫᱚᱦᱲᱟ ᱫᱮᱠᱷᱟᱣ ᱠᱚᱢᱮ, ᱚᱠᱟ ᱞᱮᱠᱟ? ᱦᱳᱭ᱾ ᱥᱟᱭᱤᱱ ᱛᱟᱢ᱾ ᱤᱭᱟ᱾ ᱦᱮᱸ, ᱳ, ᱱᱚᱣᱟᱴᱟᱜ ᱥᱟᱭᱤᱱ᱾ ᱟᱢ ᱵᱟᱢ ᱢᱚᱱᱮᱭᱮᱫᱟ ᱠᱤ ᱤᱧᱟᱹᱜ ᱱᱚᱣᱟ ᱥᱴᱟᱭᱤᱞ ᱯᱷᱮᱢᱟᱥᱚᱜ ᱛᱤᱧ ᱢᱟ? ᱯᱩᱨᱟᱹ ᱴᱨᱮᱱᱰᱤᱝ ᱨᱮ, ᱯᱩᱨᱟᱹ ᱴᱨᱮᱱᱰᱤᱝ ᱨᱮ ᱪᱟᱞᱟᱜ ᱛᱤᱧ ᱢᱟ, ᱚᱞ ᱳᱵᱷᱟᱨ ᱤᱱᱰᱤᱭᱟ ᱨᱮ᱾ ᱦᱮᱸ? ᱤᱱᱰᱤᱭᱟ ᱫᱚ ᱵᱟᱝ, ᱣᱟᱨᱞᱰ᱾ ᱟᱪᱪᱷᱟ, ᱦᱳᱭ, ᱣᱟᱨᱞᱰ ᱨᱮ, ᱣᱟᱨᱞᱰ ᱨᱮ᱾ ᱮ, ᱢᱟᱨᱥᱟᱞ, ᱥᱮᱬᱟ ᱞᱮᱱᱠᱷᱟᱱᱮ, ᱵᱟᱭ ᱪᱟᱱᱥ ᱥᱮᱬᱟ ᱞᱮᱱᱠᱷᱟᱱᱮ, ᱪᱮᱫ ᱞᱮᱠᱟ ᱯᱳᱡᱽ ᱫᱮᱠᱷᱟᱣ ᱜᱮᱭᱟ ᱞᱟᱹᱭ ᱢᱮᱥᱮ? ᱦᱮᱸ᱾ ᱚᱱᱠᱟ ᱫᱚ ᱵᱟᱝ, ᱤᱱᱟᱹ ᱫᱚ ᱢᱟᱱᱮ ᱪᱮᱫ ᱞᱮᱠᱟ? ᱚᱠᱟᱛᱮ, ᱚᱠᱟ, ᱪᱮᱫ ᱞᱮᱠᱟ, ᱪᱮᱫ ᱞᱮᱠᱟ? ᱱᱚᱜᱼᱚ ᱱᱚᱝᱠᱟ, ᱟᱫᱚ ᱱᱚᱝᱠᱟ᱾ ᱦᱳᱭ, ᱦᱳᱭ᱾ ᱟᱨ ᱡᱩᱫᱤ ᱡᱟᱦᱟᱸᱭ ᱦᱟᱸᱜ ᱦᱳᱭ, ᱤᱱᱟᱹ ᱫᱚ ᱡᱟᱦᱟᱸ ᱨᱮᱜᱮ ᱠᱚ ᱪᱟᱞᱟᱜᱼᱟ, ᱱᱩᱭ ᱟᱱᱚᱱᱫ ᱛᱟᱦᱮᱸ ᱠᱟᱱᱟᱭ, ᱦᱳᱭ, ᱦᱳᱭ᱾ ᱱᱚᱣᱟ ᱥᱟᱭᱤᱱ ᱛᱟᱦᱮᱸ ᱠᱟᱱ ᱛᱟᱭᱟ᱾ ᱦᱳᱭ, ᱦᱳᱭ᱾ ᱟᱨ ᱞᱮᱠᱤᱱ ᱱᱤᱛᱚᱜ ᱠᱷᱚᱱ ᱡᱩᱫᱤ ᱡᱟᱦᱟᱸᱭ ᱮᱢ ᱟᱠᱟᱫ, ᱱᱚᱣᱟ ᱥᱴᱟᱭᱤᱞ ᱴᱟᱜ, ᱟᱨ ᱡᱩᱫᱤ ᱟᱢᱟᱜ ᱱᱚᱝᱠᱟ, ᱱᱚᱝᱠᱟ᱾ ᱚ, ᱵᱟᱝ, ᱱᱚᱝᱠᱟ, ᱦᱚᱸ, ᱴᱷᱤᱠ᱾ ᱟᱨ ᱡᱩᱫᱤ ᱟᱢᱟᱜ ᱧᱩᱛᱩᱢ ᱵᱟᱭ ᱢᱮᱱᱥᱚᱱ ᱟᱠᱟᱫᱼᱟ, ᱢᱟᱨᱥᱟᱞ ᱟᱛᱮ ᱟᱸᱡᱚᱢ ᱢᱮᱥᱮ, ᱡᱩᱫᱤ ᱱᱚᱣᱟ ᱥᱴᱟᱭᱤᱞ ᱡᱟᱦᱟᱸᱭ ᱠᱚ ᱢᱟᱨ ᱟᱠᱟᱫᱼᱟ, ᱟᱨ ᱡᱩᱫᱤ ᱟᱢᱟᱜ ᱧᱩᱛᱩᱢ ᱵᱟᱠᱚ ᱢᱮᱱᱥᱚᱱ ᱟᱠᱟᱫᱼᱟ, ᱥᱚᱡᱷᱮ ᱠᱚᱯᱤᱨᱟᱭᱤᱴ ᱮᱢᱟ ᱠᱚ ᱠᱟᱱᱟ᱾ ᱪᱮᱫ ᱮᱢ ᱞᱟᱹᱭᱫᱟ? ᱤᱭᱩᱴᱤᱭᱩᱵ ᱨᱮ ᱰᱟᱭᱨᱮᱠᱴ ᱠᱚᱯᱤᱨᱟᱭᱤᱴ ᱮᱠᱫᱚᱢ᱾ ᱪᱮᱫ ᱟᱞᱚᱢ ᱢᱚᱱᱮ, ᱴᱷᱤᱠ ᱜᱮᱭᱟ ᱥᱮ? ᱯᱩᱨᱟᱹ ᱥᱮᱭᱟᱨ ᱟᱠᱚ ᱢᱮ ᱟᱢᱨᱮᱱ ᱜᱟᱛᱮ ᱨᱮᱱ ᱜᱟᱛᱮ ᱨᱮᱱ ᱜᱟᱛᱮ᱾ ᱦᱳᱭ, ᱡᱮᱢᱚᱱ ᱩᱱᱠᱩ ᱨᱮᱱ ᱜᱟᱛᱮ ᱢᱮᱛᱟ ᱠᱚ ᱢᱮ ᱯᱮ ᱦᱚᱲ ᱟᱨ ᱥᱮᱭᱟᱨ ᱟᱠᱚ ᱢᱮ ᱫᱚ᱾ ᱦᱳᱭ᱾ ᱟᱨ ᱩᱱᱠᱩ ᱯᱮ ᱦᱚᱲ ᱟᱨᱦᱚᱸ ᱢᱮᱛᱟ ᱠᱚ ᱢᱮ ᱟᱯᱮ ᱯᱮ ᱦᱚᱲ ᱥᱮᱭᱟᱨ ᱟᱠᱚ ᱯᱮ᱾ ᱦᱳᱭ, ᱢᱟᱱᱮ ᱯᱩᱨᱟᱹ ᱮᱠᱫᱚᱢ ᱴᱨᱮᱱᱰᱤᱝ ᱨᱮ ᱪᱟᱞᱟᱜ ᱢᱟ ᱵᱷᱤᱰᱤᱭᱳ, ᱵᱩᱡᱷᱟᱹᱣ ᱠᱮᱫᱟᱢ ᱥᱮ? ᱥᱴᱟᱭᱤᱞ ᱪᱮᱫ ᱞᱮᱠᱟ? ᱦᱳᱭ, ᱚᱱᱟ ᱥᱴᱟᱭᱤᱞ᱾ ᱛᱚ ᱚᱱᱟ ᱞᱟᱹᱜᱤᱫ ᱛᱮ ᱪᱤᱠᱟᱹ ᱦᱩᱭᱩᱜᱼᱟ ᱵᱟᱲᱟᱭᱟᱢ ᱥᱮ? ᱦᱚᱸ᱾ ᱪᱮᱫ ᱪᱤᱠᱟᱹ ᱦᱩᱭᱩᱜᱼᱟ? ᱤᱧ ᱜᱟᱛᱮ ᱠᱚ ᱢᱮᱛᱟ ᱠᱚᱣᱟᱹᱧ, ᱦᱮᱸ? ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ये वाला सॉन्ग देना, ठीक है, ठीक है। कि नहीं, देखो, गिन ले पहले। 100, 10, सैकड़ा, हजार। 50? हाँ। 500। हाँ, 1000। 50,000। ᱟᱨ ᱦᱚᱞᱟ ᱫᱚ ᱚᱠᱟ ᱛᱮᱦᱚᱸ ᱵᱟᱭ ᱪᱟᱞᱟᱣ ᱦᱩᱭ ᱞᱮᱱ ᱛᱟᱦᱮᱱᱟ᱾ ᱵᱟᱥ ᱤᱱᱟᱹ ᱠᱚᱜᱮ, ᱡᱟᱦᱟᱸ ᱛᱤᱱᱟᱹᱜ ᱵᱷᱤᱰᱤᱭᱳ ᱯᱮ ᱧᱮᱞ ᱠᱮᱜᱼᱟ, ᱚᱱᱟ ᱠᱚ ᱪᱤᱠᱟᱹ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱞᱮ ᱦᱮᱡ ᱮᱱᱟ᱾ ᱟᱨ ᱦᱮᱡ ᱦᱮᱡ ᱛᱮ ᱜᱷᱟᱴᱥᱤᱞᱟᱹ ᱨᱮ ᱠᱤᱪᱷᱩ ᱜᱟᱱ ᱡᱟᱦᱟᱸ ᱚᱱᱟ ᱥᱴᱤᱠᱟᱨ ᱵᱟᱝ ᱛᱟᱦᱮᱸ ᱠᱟᱱᱟ, ᱥᱴᱤᱠᱟᱨ ᱫᱚ ᱵᱟᱹᱧ ᱞᱟᱹᱭᱟ, ᱡᱟᱦᱟᱸ ᱠᱤ 50,000 ᱥᱟᱵᱥᱠᱨᱟᱭᱵᱟᱨ ᱞᱟᱹᱜᱤᱫ ᱛᱮ ᱡᱟᱦᱟᱸ ᱵᱮᱞᱩᱱ ᱧᱟᱢᱚᱜᱼᱟ, ᱱᱟᱢᱵᱟᱨ ᱵᱮᱞᱩᱱ, ᱚᱱᱟ ᱠᱚᱞᱮ ᱦᱟᱛᱟᱣ ᱠᱮᱜᱼᱟ᱾ ᱟᱨ ᱦᱮᱡ ᱦᱮᱡ ᱛᱮ ᱞᱟᱜᱽᱵᱷᱟᱜᱽ ᱟᱹᱭᱩᱵ ᱩᱛᱟᱹᱨ ᱮᱱᱟ᱾ ᱟᱨ ᱩᱱᱟᱹᱜ ᱜᱷᱟᱹᱲᱤᱡ ᱦᱮᱡ ᱥᱮ ᱢᱚᱛᱞᱚᱵ ᱠᱤ ᱦᱟᱱᱛᱮ ᱱᱟᱛᱮ ᱪᱟᱞᱟᱣ ᱠᱷᱟᱹᱛᱤᱨ ᱛᱮ ᱮᱠᱫᱚᱢ ᱢᱩᱰ ᱵᱟᱝ ᱦᱮᱡ ᱞᱮᱱ ᱛᱟᱦᱮᱱᱟ ᱵᱷᱤᱰᱤᱭᱳ ᱵᱮᱱᱟᱣ ᱨᱮᱭᱟᱜ᱾ ᱟᱨ ᱱᱚᱣᱟ ᱵᱷᱤᱰᱤᱭᱳ ᱨᱮ ᱢᱤᱫᱴᱮᱱ ᱤᱢᱯᱚᱨᱴᱮᱱᱴ ᱠᱟᱛᱷᱟ ᱞᱟᱹᱭᱤᱧ ᱢᱮᱛᱟ ᱯᱮ ᱠᱟᱱᱟ ᱠᱤ ᱢᱤᱫᱴᱟᱝ ᱞᱳᱜᱳᱧ ᱛᱮᱭᱟᱨ ᱟᱠᱟᱫᱼᱟ, ᱞᱮᱠᱤᱱ ᱚᱱᱟ ᱵᱮᱥ ᱥᱟᱺᱦᱤᱡ ᱫᱚ ᱵᱟᱹᱧ ᱵᱮᱱᱟᱣ ᱟᱠᱟᱫᱟ᱾ ᱱᱚᱛᱮ ᱥᱠᱨᱤᱱ ᱨᱮ ᱡᱟᱦᱟᱸ ᱯᱮ ᱧᱮᱞ ᱧᱟᱢ ᱮᱫᱟ, ᱡᱩᱫᱤ ᱡᱟᱦᱟᱸᱭ ᱠᱚ ᱱᱚᱣᱟ ᱵᱷᱟᱹᱜᱤ ᱪᱮᱦᱨᱟ ᱯᱮ ᱵᱮᱱᱟᱣ ᱫᱟᱲᱮᱭᱟᱜᱼᱟ, ᱵᱷᱟᱹᱜᱤ ᱪᱮᱦᱨᱟ ᱡᱩᱫᱤ ᱯᱮ ᱵᱮᱱᱟᱣ ᱫᱟᱲᱮᱭᱟᱜᱼᱟ, ᱛᱚᱵᱮ ᱞᱟᱛᱟᱨ ᱨᱮ ᱢᱤᱫᱴᱟᱝ ᱤᱢᱮᱞ ᱢᱮᱱᱟᱜᱼᱟ, textdml@gmail.com, ᱚᱱᱟᱨᱮ ᱛᱟᱜᱽᱲᱟ ᱥᱟᱺᱦᱤᱡ ᱵᱮᱱᱟᱣ ᱠᱟᱛᱮ ᱯᱮ ᱵᱷᱮᱡᱟ ᱫᱟᱲᱮᱭᱟᱜᱼᱟ᱾ ᱛᱚ ᱤᱧ ᱯᱟᱨᱥᱚᱱᱟᱞᱤ ᱟᱯᱮ ᱢᱤᱫᱴᱮᱱ ᱴᱤ ᱥᱟᱨᱴ ᱤᱧ ᱮᱢᱟ ᱯᱮ ᱛᱟᱵᱚᱱᱟ᱾ ᱤᱧ ᱞᱟᱦᱟ ᱨᱤᱧ ᱞᱟᱹᱭ ᱞᱮᱫ ᱛᱟᱦᱮᱱᱟ ᱠᱤ ᱡᱟᱦᱟᱸᱭ ᱢᱤᱫᱴᱮᱱ ᱞᱳᱜᱳᱭ ᱵᱮᱱᱟᱣ, ᱩᱱᱤ ᱦᱚᱸ ᱴᱤ ᱥᱟᱨᱴ ᱤᱧ ᱮᱢᱟᱭᱟ ᱢᱮᱱᱛᱮ᱾ ᱟᱨ ᱞᱳᱜᱳ ᱫᱚ ᱤᱧᱟᱹᱜ ᱠᱚᱱᱥᱮᱯᱴ ᱠᱟᱱᱟ, ᱟᱨ ᱞᱮᱠᱤᱱ ᱵᱮᱱᱟᱣ ᱛᱟᱵᱚ ᱯᱮ ᱟᱯᱮ ᱦᱟᱸᱜ᱾ ᱡᱩᱫᱤ ᱡᱟᱦᱟᱸᱭ ᱠᱚ ᱢᱚᱛᱞᱚᱵ ᱵᱷᱟᱹᱜᱤ ᱪᱮᱦᱨᱟ, ᱟᱨ ᱤᱢᱮᱞ ᱨᱮ ᱢᱮᱥᱮᱡᱽ ᱛᱟᱵᱚᱱ ᱯᱮ, ᱱᱟᱢᱵᱟᱨ ᱠᱚᱨᱮ ᱫᱚ ᱟᱞᱚᱯᱮ ᱢᱮᱥᱮᱡᱟ, ᱤᱢᱮᱞ ᱟᱭᱰᱤ ᱨᱮᱜᱮ ᱢᱮᱥᱮᱡᱽ ᱛᱟᱵᱚᱱ ᱯᱮ᱾ ᱟᱨ ᱟᱹᱰᱤ ᱞᱚᱜᱚᱱ ᱜᱮ 50K subscriber ᱠᱚ ᱦᱩᱭᱩᱜ ᱞᱟᱹᱜᱤᱫ, ᱪᱤᱠᱟᱹᱛᱮ ᱟᱨ 64 ᱴᱤ ᱵᱟᱹᱠᱤ ᱢᱮᱱᱟᱜ ᱠᱚᱣᱟ, ᱚᱱᱠᱟ ᱫᱚ ᱱᱤᱛᱚᱜ ᱤᱧ ᱧᱮᱞ ᱞᱮᱫ ᱛᱟᱦᱮᱱᱟ᱾ ᱛᱚ ᱯᱩᱨᱟᱹ ᱟᱯᱮᱭᱟᱜ ᱫᱩᱞᱟᱹᱲ ᱥᱟᱨᱥᱟᱣ ᱛᱟᱵᱚᱱ ᱯᱮ, ᱢᱚᱛᱞᱚᱵ ᱠᱤ ᱫᱮᱠᱷᱟᱣ ᱛᱟᱵᱚᱱ ᱯᱮ ᱦᱚᱲ ᱠᱚᱴᱷᱮᱱ᱾ ᱵᱟᱥ ᱤᱱᱟᱹ ᱠᱟᱛᱷᱟ ᱜᱮ ᱢᱮᱱᱤᱧ ᱦᱮᱡ ᱞᱮᱱ ᱛᱟᱦᱮᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱟᱫ ᱵᱟᱹᱠᱤ ᱡᱚᱛᱚ ᱱᱟᱯᱟᱭ ᱜᱮ᱾ ᱟᱨ ᱢᱚᱛᱞᱚᱵ ᱱᱮᱛᱟᱨ ᱫᱚ ᱵᱷᱤᱰᱤᱭᱳ ᱠᱟᱹᱡ ᱞᱮᱴ ᱞᱮᱴ ᱦᱤᱡᱩᱜ ᱠᱟᱱᱟ, ᱪᱤᱠᱟᱹᱛᱮ ᱦᱚᱞᱟ ᱟᱹᱰᱤ ᱡᱟᱹᱥᱛᱤ ᱜᱮ ᱢᱟᱱᱮ ᱵᱮᱸᱜᱮᱫ ᱦᱩᱭ ᱞᱮᱱᱟ ᱥᱮ, ᱛᱚ ᱵᱷᱟᱹᱜᱤ ᱪᱮᱦᱨᱟ ᱡᱟᱹᱯᱤᱫ ᱵᱟᱝ ᱦᱤᱡᱩᱜ ᱠᱟᱱ ᱛᱟᱦᱮᱱᱟ᱾ ᱯᱞᱟᱥ ᱫᱤᱱ ᱵᱮᱲᱟ ᱨᱮᱦᱚᱸ ᱵᱟᱹᱧ ᱡᱟᱹᱯᱤᱫ ᱟᱠᱟᱫ ᱛᱟᱦᱮᱱᱟ, ᱛᱚ ᱢᱚᱱᱮ ᱠᱮᱫᱟᱹᱧ ᱠᱤ ᱛᱮᱦᱮᱧ ᱫᱚ ᱥᱟᱱᱛᱤ ᱫᱷᱟᱨᱟ ᱛᱤᱧ ᱡᱟᱹᱯᱤᱫᱟ, ᱚᱱᱟ ᱠᱷᱟᱹᱛᱤᱨ ᱛᱮᱦᱮᱧ ᱫᱚ 8 ᱵᱟᱡᱮ ᱫᱷᱟᱹᱨᱤᱡ ᱤᱧ ᱡᱟᱹᱯᱤᱫ ᱟᱠᱟᱫ ᱛᱟᱦᱮᱱᱟ᱾ ᱚᱱᱟ ᱠᱷᱟᱹᱛᱤᱨ ᱛᱮ ᱵᱷᱤᱰᱤᱭᱳ ᱵᱟᱝ ᱦᱮᱡ ᱞᱮᱱ ᱛᱟᱦᱮᱱᱟ ᱞᱚᱜᱚᱱ ᱫᱷᱟᱨᱟ᱾ ᱛᱚ ᱴᱮᱱᱥᱚᱱ ᱟᱞᱚᱯᱮ ᱦᱟᱛᱟᱣᱟ, ᱵᱷᱤᱰᱤᱭᱳ ᱦᱤᱡᱩᱜᱼᱟ ᱱᱮᱛᱟᱨᱤᱧ ᱵᱟᱲᱟᱭ ᱜᱤᱭᱟᱹᱧ᱾ ᱤᱧ ᱴᱷᱮᱱ ᱵᱷᱚᱨᱥᱟ ᱫᱚᱦᱚᱭ ᱛᱟᱵᱚᱱ ᱯᱮ, ᱪᱮᱫ ᱦᱚᱸ ᱵᱟᱝᱜᱮ, ᱤᱧ ᱵᱷᱤᱰᱤᱭᱳᱧ ᱟᱯᱞᱳᱰᱟ, ᱞᱮᱠᱤᱱ ᱥᱤᱰᱤᱭᱩᱞ ᱨᱮ ᱠᱟᱹᱡ ᱪᱮᱛᱟᱱ ᱞᱟᱛᱟᱨ ᱦᱩᱭ ᱵᱟᱲᱟᱜ ᱜᱮᱭᱟ᱾ ᱛᱚ ᱤᱱᱟᱹᱜᱮ ᱵᱟᱥ, ᱵᱟᱭ ᱵᱟᱭ᱾